ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱤᱦᱤᱧᱟᱜ ᱥᱟᱱᱛᱟᱲᱤ ᱟᱠᱷᱲᱟ᱾ ᱛᱮᱦᱮᱧ ᱮᱛᱚᱦᱚᱵ ᱨᱮᱫᱚ ᱟᱸᱡᱚᱢ ᱯᱮ ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱫᱚ ᱵᱟᱞᱟᱭᱟ ᱫᱚᱝ ᱥᱮᱨᱮᱧ᱾ ᱥᱮᱨᱮᱧ ᱨᱮᱫᱚ ᱚᱱᱤᱞ ᱢᱟᱱᱰᱤ᱾ ᱠᱚᱫ ᱴᱩᱥᱟᱹ ᱵᱤᱨᱤ ᱠᱚ ᱜᱤᱨᱟᱹ ᱠᱮᱫᱟ, ᱨᱟᱦᱮᱲ ᱵᱟᱲᱜᱮ ᱠᱚ ᱵᱟᱪᱷᱟᱱ ᱠᱮᱫ ᱫᱚ, ᱨᱟᱦᱮᱲ ᱵᱟᱲᱜᱮ ᱠᱚ ᱵᱟᱪᱷᱟᱱ ᱠᱮᱫ ᱫᱚ᱾ ᱠᱚᱫ ᱴᱩᱥᱟᱹ ᱵᱤᱨᱤ ᱠᱚ ᱜᱤᱨᱟᱹ ᱠᱮᱫᱟ, ᱨᱟᱦᱮᱲ ᱵᱟᱲᱜᱮ ᱠᱚ ᱵᱟᱪᱷᱟᱱ ᱠᱮᱫ ᱫᱚ᱾ ᱴᱩᱴᱟᱹ ᱵᱤᱨ ᱠᱚ ᱜᱤᱨᱟᱹ ᱠᱮᱫᱟ, ᱨᱟᱦᱮᱲ ᱵᱟᱲᱜᱮ ᱠᱚ ᱵᱟᱪᱷᱟᱱ ᱠᱮᱫ ᱫᱚ, ᱨᱟᱦᱮᱲ ᱵᱟᱲᱜᱮ ᱠᱚ ᱵᱟᱪᱷᱟᱱ ᱠᱮᱫ ᱫᱚ᱾ ᱥᱤᱠᱟᱹᱨᱤᱭᱟᱹ ᱵᱟᱹᱵᱩ ᱠᱚ ᱥᱚᱛᱚᱨ ᱛᱮ ᱛᱟᱦᱮᱱ ᱯᱮ, ᱛᱤᱠᱤᱱ ᱴᱷᱤᱠ ᱢᱟᱸᱡᱟᱱ ᱵᱮᱲᱟ ᱨᱮ ᱢᱟᱨᱟᱜ ᱞᱤᱵᱚᱭ ᱞᱚᱵᱚᱭ ᱫᱟᱜ ᱠᱤᱱ ᱧᱩᱭᱟ ᱦᱳ᱾ ᱢᱟᱨᱟᱜ ᱞᱤᱵᱚᱭ ᱞᱚᱵᱚᱭ ᱫᱟᱜ ᱠᱤᱱ ᱧᱩᱭᱟ᱾ ᱠᱚᱫ ᱴᱩᱴᱟᱹ ᱵᱤᱨ ᱠᱚ ᱜᱤᱨᱟᱹ ᱠᱮᱫᱟ, ᱨᱟᱦᱮᱲ ᱵᱟᱲᱜᱮ ᱠᱚ ᱵᱟᱪᱷᱟᱱ ᱠᱮᱫ ᱫᱚ, ᱨᱟᱦᱮᱲ ᱵᱟᱲᱜᱮ ᱠᱚ ᱵᱟᱪᱷᱟᱱ ᱠᱮᱫ ᱫᱚ᱾ ᱚᱱᱤᱞ ᱢᱟᱱᱰᱤ ᱟᱨ ᱥᱟᱶᱛᱮᱱ ᱠᱚᱣᱟᱜ ᱵᱟᱞᱟᱭᱟ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱚᱱᱤᱞ ᱢᱟᱱᱰᱤ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱵᱤᱡᱮᱯᱤ ᱞᱤᱰᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱟᱢᱤᱞᱱᱟᱲᱩ ᱨᱮ ᱵᱤᱨᱳᱫᱷᱤ ᱠᱚᱝᱜᱨᱮᱥ ᱟᱨ ᱰᱤᱮᱢᱠᱮ ᱫᱚᱞᱟᱜ ᱥᱚᱜ ᱥᱮᱴᱮᱡ ᱠᱟᱛᱮᱭ ᱞᱟᱹᱭ ᱠᱟᱫᱟ, ᱱᱩᱠᱤᱱ ᱫᱚᱞ ᱠᱷᱟᱹᱛᱤᱨᱟᱜ ᱛᱟᱢᱤᱞ ᱞᱟᱠᱪᱟᱨ ᱵᱟᱹᱲᱤᱡᱚᱜ ᱠᱟᱱᱟ᱾ ᱢᱟᱫᱩᱨᱟᱭ ᱨᱮ ᱛᱮᱦᱮᱧ ᱮᱱᱰᱤᱮ ᱯᱨᱟᱨᱛᱷᱤᱭᱟᱜ ᱥᱟᱯᱳᱨᱴ ᱛᱮ ᱢᱤᱫ ᱡᱚᱢᱮᱞᱟᱭ ᱨᱮ ᱢᱟᱱᱚᱛᱟᱱ ᱢᱳᱫᱤᱭ ᱞᱟᱹᱭ ᱠᱟᱫᱟ, ᱱᱩᱠᱤᱱ ᱵᱟᱱᱟᱨ ᱫᱚᱞ ᱜᱮ ᱯᱚᱱᱚᱛ ᱨᱮᱭᱟᱜ ᱩᱛᱱᱟᱹᱣ ᱟᱨ ᱛᱟᱢᱤᱞ ᱞᱟᱠᱪᱟᱨ ᱵᱟᱧᱪᱟᱣ ᱫᱚᱦᱚᱭ ᱨᱮ ᱚᱠᱟ ᱩᱫᱽᱡᱳᱜᱽ ᱜᱮ ᱵᱟᱹᱠᱤᱱ ᱦᱟᱛᱟᱣ ᱠᱟᱫᱟ, ᱵᱚᱨᱪᱚᱝ ᱚᱱᱟ ᱨᱮᱭᱟᱜ ᱠᱤᱱ ᱵᱤᱨᱳᱫᱷᱮᱫ ᱠᱟᱱᱟ᱾ ᱯᱚᱱᱚᱛ ᱨᱮ ᱮᱟᱭᱮᱰᱤᱮᱢᱠᱮ ᱟᱨ ᱠᱮᱱᱫᱨᱚ ᱨᱮ ᱵᱤᱡᱮᱯᱤ ᱥᱚᱨᱠᱟᱨᱟᱜ ᱩᱛᱱᱟᱹᱣ ᱨᱮᱭᱟᱜ ᱠᱷᱚᱛᱤᱭᱟᱱ ᱵᱷᱟᱥᱚᱱ ᱛᱟᱞᱟᱛᱮ ᱩᱱᱤ ᱫᱚᱭ ᱥᱟᱵ ᱨᱟᱠᱟᱵ ᱟᱠᱟᱫᱟ᱾ ᱛᱟᱭᱚᱢ ᱛᱮ ᱠᱚᱱᱱᱟᱠᱩᱢᱟᱨᱤ ᱟᱨ ᱠᱮᱨᱟᱞᱟ ᱨᱮᱱᱟᱜ ᱠᱚᱱᱱᱟ ᱨᱮ ᱵᱷᱟᱥᱚᱱ ᱮᱢ ᱨᱮᱭᱟᱜ ᱠᱟᱛᱷᱟ᱾ ᱯᱚᱪᱷᱤᱢ ᱵᱟᱝᱞᱟ ᱟᱨ ᱟᱥᱟᱢ ᱵᱤᱫᱷᱟᱱ ᱥᱚᱵᱷᱟ ᱵᱟᱪᱷᱱᱟᱣ ᱨᱮᱭᱟᱜ ᱯᱳᱭᱞᱳ ᱵᱟᱨ ᱠᱷᱮᱯ ᱨᱮᱭᱟᱜ ᱵᱷᱳᱴ ᱦᱩᱭ ᱛᱟᱭᱚᱢ ᱛᱮᱥᱟᱨ ᱟᱨ ᱯᱩᱱᱟᱜ ᱠᱷᱮᱯ ᱨᱮᱭᱟᱜ ᱯᱨᱚᱪᱟᱨ ᱡᱚᱢᱠᱟᱣ ᱟᱠᱟᱱᱟ᱾ ᱚᱱᱟ ᱥᱟᱶ ᱥᱟᱶᱛᱮ ᱠᱮᱨᱟᱞᱟ, ᱛᱟᱢᱤᱞᱱᱟᱰᱩ ᱟᱨ ᱠᱮᱱᱫᱨᱚ ᱥᱟᱥᱤᱛᱚ ᱮᱞᱟᱠᱟ ᱯᱩᱫᱩᱪᱮᱨᱤ ᱵᱤᱫᱷᱟᱱ ᱥᱚᱵᱷᱟ ᱵᱟᱪᱷᱱᱟᱣ ᱨᱮᱭᱟᱜ ᱯᱨᱚᱪᱟᱨ ᱠᱟᱹᱢᱤ ᱦᱚᱸ ᱪᱟᱞᱟᱜ ᱠᱟᱱᱟ᱾ ᱛᱮᱥᱟᱨ ᱠᱷᱮᱯ ᱨᱮᱭᱟᱜ ᱵᱷᱳᱴ ᱫᱚ ᱫᱟᱨᱟᱭ ᱠᱟᱱ 6 ᱮᱯᱨᱤᱞ ᱦᱤᱞᱳᱜ ᱟᱛᱟᱝᱚᱜᱼᱟ᱾ ᱯᱚᱪᱷᱤᱢ ᱵᱟᱝᱞᱟ ᱨᱮ 31 ᱜᱚᱴᱟᱝ ᱟᱥᱚᱱ ᱨᱮ 205 ᱡᱚᱱᱟ ᱯᱨᱟᱨᱛᱷᱤ ᱟᱨ ᱟᱥᱟᱢ ᱨᱮᱭᱟᱜ 40 ᱜᱚᱴᱟᱝ ᱟᱥᱚᱱ ᱨᱮ 338 ᱡᱚᱱᱟ ᱯᱨᱟᱨᱛᱷᱤ ᱦᱮᱯᱨᱟᱣ ᱨᱮ ᱢᱮᱱᱟᱜ ᱟᱠᱟᱫ ᱠᱚᱣᱟ᱾ ᱢᱟᱨᱟᱝ ᱢᱚᱱᱛᱨᱤ ᱛᱟᱭᱚᱢ ᱠᱮᱱᱫᱨᱤᱭᱚ ᱥᱚᱨᱟᱥᱴᱨᱚ ᱢᱚᱱᱛᱨᱤ ᱯᱩᱨᱩᱫᱷᱩᱞ ᱵᱤᱡᱮᱯᱤ ᱞᱤᱰᱟᱨ ᱚᱢᱤᱛ ᱥᱟᱦ ᱦᱚᱸᱭ ᱫᱟᱹᱵᱤ ᱟᱠᱟᱫᱟ ᱡᱮ ᱱᱚᱱᱫᱤᱜᱨᱟᱢ ᱨᱮ ᱛᱨᱤᱱᱚᱢᱩᱞ ᱠᱚᱝᱜᱨᱮᱥ ᱞᱤᱰᱟᱨ ᱢᱩᱠᱷᱭᱚ ᱢᱚᱱᱛᱨᱤ ᱢᱚᱢᱚᱛᱟ ᱵᱮᱱᱟᱨᱡᱤ ᱫᱚᱭ ᱦᱟᱹᱨᱩᱞᱚᱜ ᱠᱟᱱ ᱜᱮᱭᱟ᱾ ᱩᱱᱤ ᱫᱚ ᱛᱮᱦᱮᱧ ᱠᱳᱪᱵᱤᱦᱟᱨ ᱨᱮᱭᱟᱜ ᱥᱤᱛᱚᱞᱠᱩᱪᱤ ᱨᱮ ᱢᱤᱫ ᱡᱚᱢᱮᱞᱟᱭ ᱨᱮᱭ ᱞᱟᱹᱞᱤᱥ ᱟᱠᱟᱫᱟ, ᱢᱚᱢᱚᱛᱟ ᱟᱢᱚᱞ ᱨᱮ ᱯᱚᱱᱚᱛ ᱨᱮ ᱡᱟᱦᱟᱱ ᱩᱛᱱᱟᱹᱣ ᱜᱮ ᱵᱟᱝ ᱦᱩᱭ ᱟᱠᱟᱱᱟ᱾ ᱵᱤᱥᱮᱥ ᱠᱟᱭᱛᱮ ᱩᱛᱛᱚᱨ ᱵᱚᱝᱜᱚ ᱨᱮᱱ ᱦᱚᱲ ᱜᱮ ᱡᱟᱹᱥᱛᱤ ᱠᱚ ᱮᱲᱮ ᱟᱠᱟᱱᱟ᱾ ᱚᱱᱟ ᱴᱚᱴᱷᱟ ᱨᱮᱭᱟᱜ ᱡᱮᱞᱟ ᱠᱚᱨᱮ ᱢᱩᱠᱷᱭᱚ ᱢᱚᱱᱛᱨᱤ ᱞᱚᱡᱚᱨ ᱜᱮ ᱵᱟᱭ ᱮᱢ ᱟᱠᱟᱫᱟ᱾ ᱵᱤᱡᱮᱯᱤ ᱠᱷᱮᱢᱚᱛᱟ ᱨᱮ ᱦᱮᱡ ᱞᱮᱱᱠᱷᱟᱱ ᱯᱚᱱᱚᱛ ᱡᱟᱠᱟᱛ ᱥᱟᱶ ᱥᱟᱶᱛᱮ ᱩᱛᱛᱚᱨ ᱵᱚᱝᱜᱚ ᱨᱮ ᱥᱟᱱᱟᱢ ᱞᱮᱠᱟᱱ ᱩᱛᱱᱟᱹᱣ ᱦᱩᱭᱩᱜᱼᱟ᱾ ᱚᱱᱟ ᱥᱟᱶᱛᱮ ᱩᱠᱩ ᱠᱩᱢᱵᱽᱲᱩ ᱵᱚᱞᱚᱱ ᱴᱮᱠᱟᱣ ᱫᱟᱨᱟᱢ, ᱩᱛᱛᱚᱨ ᱵᱚᱝᱜᱚ ᱴᱚᱴᱷᱟ ᱨᱮᱭᱟᱜ ᱪᱟ ᱵᱟᱜᱽᱣᱟᱱ ᱨᱮ ᱡᱩᱫᱟᱹ ᱡᱩᱫᱟᱹ ᱞᱮᱠᱟᱱ ᱩᱛᱱᱟᱹᱣ, ᱠᱳᱪᱵᱤᱦᱟᱨ ᱨᱮ ᱮᱢᱥ ᱛᱮᱭᱟᱨ ᱦᱟᱞᱚᱜ ᱟᱭᱢᱟ ᱩᱛᱱᱟᱹᱣ ᱞᱮᱠᱟᱱᱟᱜ ᱠᱟᱛᱷᱟᱭ ᱮᱢ ᱟᱠᱟᱱᱟ ᱥᱚᱨᱟᱥᱴᱨᱚ ᱢᱚᱱᱛᱨᱤ᱾ ᱛᱨᱤᱱᱚᱢᱩᱞ ᱠᱚᱝᱜᱨᱮᱥ ᱞᱤᱰᱟᱨ ᱢᱩᱠᱷᱭᱚ ᱢᱚᱱᱛᱨᱤ ᱢᱟᱱᱚᱛᱤᱭᱟ ᱢᱚᱢᱚᱛᱟ ᱵᱮᱱᱟᱨᱡᱤ ᱞᱟᱹᱭ ᱠᱟᱫᱟ, ᱩᱱᱤ ᱫᱚ ᱱᱚᱱᱫᱤᱜᱨᱟᱢ ᱠᱷᱚᱱᱟᱜ ᱜᱮ ᱡᱤᱛᱠᱟᱹᱨᱚᱜᱼᱟ᱾ ᱩᱱᱤ ᱫᱚ ᱱᱚᱣᱟ ᱦᱚᱸᱭ ᱫᱟᱹᱵᱤ ᱠᱟᱫᱟ, ᱮᱴᱟᱜ ᱫᱚᱞᱟᱜ ᱯᱚᱨᱟᱢᱮᱥ ᱟᱡ ᱴᱷᱮᱱ ᱫᱚ ᱞᱟᱹᱠᱛᱤ ᱵᱟᱹᱱᱩᱜᱼᱟ᱾ ᱢᱩᱠᱷᱭᱚ ᱢᱚᱱᱛᱨᱤ ᱫᱚ ᱛᱮᱦᱮᱧ ᱫᱤᱱᱦᱟᱴᱟ ᱨᱮᱭᱟᱜ ᱵᱟᱪᱷᱱᱟᱣ ᱡᱚᱢᱮᱞᱟᱭ ᱨᱮ ᱵᱷᱟᱥᱚᱱ ᱮᱢᱮᱫ ᱛᱟᱦᱮᱸ ᱠᱟᱱᱟ᱾ ᱫᱚᱥᱟᱨ ᱠᱷᱮᱯ ᱨᱮᱭᱟᱜ ᱵᱟᱪᱷᱱᱟᱣ ᱫᱚ ᱱᱟᱯᱟᱭ ᱜᱮ ᱦᱩᱭ ᱠᱟᱱᱟ ᱢᱮᱱᱛᱮ ᱞᱟᱹᱭ ᱟᱠᱟᱫ ᱨᱮᱦᱚᱸ, ᱩᱱᱤ ᱫᱚ ᱠᱚᱢᱤᱥᱚᱱ ᱠᱟᱹᱢᱤ ᱨᱮ ᱯᱚᱨᱛᱩᱠ ᱵᱟᱹᱱᱩᱜ ᱟᱠᱟᱫᱮᱭᱟ᱾ ᱯᱚᱱᱚᱛ ᱨᱮ ᱥᱩᱞᱩᱠ ᱱᱤᱭᱟᱹ ᱵᱟᱹᱡᱟᱹᱭ ᱫᱚᱦᱚᱭ ᱞᱟᱹᱜᱤᱫ ᱛᱮ ᱛᱨᱤᱱᱚᱢᱩᱞ ᱠᱚᱝᱜᱨᱮᱥ ᱞᱤᱰᱟᱨ ᱟᱡᱟᱜ ᱫᱚᱞ ᱜᱮ ᱟᱨᱦᱚᱸ ᱠᱷᱮᱢᱚᱛᱟ ᱨᱮ ᱟᱹᱜᱩᱭᱮ ᱞᱟᱹᱜᱤᱫ ᱯᱚᱱᱚᱛ ᱨᱮᱱ ᱦᱚᱲ ᱠᱚᱭ ᱫᱩ ᱫᱮᱞᱟᱣᱟᱫ ᱠᱚᱣᱟ᱾ ᱟᱥᱟᱢ ᱯᱚᱱᱚᱛ ᱨᱮᱭᱟᱜ ᱛᱮᱥᱟᱨ ᱢᱮᱱᱫᱚ ᱢᱩᱪᱟᱹᱫ ᱠᱷᱮᱯ ᱨᱮᱭᱟᱜ 40 ᱜᱚᱴᱟᱝ ᱟᱥᱚᱱ ᱨᱮᱭᱟᱜ ᱵᱷᱳᱴ ᱢᱟᱲᱟᱝ ᱵᱤᱡᱮᱯᱤ ᱨᱮᱱ ᱡᱟᱹᱛᱤᱭᱟᱹᱨᱤ ᱯᱟᱨᱥᱮᱛ ᱡᱮᱯᱤ ᱱᱟᱰᱰᱟ ᱛᱮᱦᱮᱧ ᱯᱟᱛᱟᱦᱟᱨ ᱠᱩᱪᱤ ᱨᱮ ᱢᱤᱫ ᱡᱚᱢᱮᱞᱟᱭ ᱨᱮ ᱠᱚᱝᱜᱨᱮᱥ ᱫᱚ ᱥᱟᱢᱯᱨᱚᱫᱟᱭᱤᱠ ᱫᱟᱲᱮ ᱞᱮᱠᱟᱛᱮ ᱪᱷᱟᱹᱴᱭᱟᱹᱨ ᱛᱩᱞᱩᱡ ᱮ ᱞᱟᱹᱭ ᱠᱟᱫᱟ, ᱯᱚᱱᱚᱛ ᱨᱮᱱ ᱦᱚᱲ ᱠᱚ ᱢᱩᱫᱽᱨᱮ ᱦᱟᱯᱟᱴᱤᱧ ᱮ ᱥᱤᱨᱡᱟᱹᱣ ᱮᱫᱟ᱾ ᱯᱨᱚᱫᱮᱥ ᱠᱚᱝᱜᱨᱮᱥ ᱨᱟᱦᱩᱞ ᱜᱟᱱᱫᱷᱤ ᱦᱚᱸ ᱩᱱᱤ ᱫᱚ ᱨᱟᱡᱽᱟᱹᱨᱤ ᱥᱟᱨᱛᱷᱚ ᱟᱹᱱᱤᱡ ᱦᱚᱲ ᱞᱮᱠᱟᱛᱮ ᱧᱩᱢ ᱦᱟᱞᱟᱝ ᱠᱟᱫᱮᱭᱟ᱾ ᱠᱚᱝᱜᱨᱮᱥ ᱞᱤᱰᱟᱨ ᱯᱨᱤᱭᱟᱝᱠᱟ ᱵᱚᱰᱨᱟ ᱦᱚᱸ ᱛᱮᱦᱮᱧ ᱜᱳᱣᱟᱞᱯᱟᱲᱟ ᱨᱮᱭᱟᱜ ᱢᱤᱫ ᱡᱚᱢᱮᱞᱟ ᱨᱮᱭ ᱥᱮᱞᱮᱫ ᱞᱮᱱᱟ᱾ ᱯᱚᱪᱷᱤᱢ ᱵᱟᱝᱞᱟ ᱨᱮ ᱵᱤᱫᱷᱟᱱ ᱥᱚᱵᱷᱟ ᱵᱟᱪᱷᱱᱟᱣ ᱨᱮᱭᱟᱜ ᱯᱩᱱᱟᱜ ᱠᱷᱮᱯ ᱨᱮ ᱟᱞᱤᱯᱩᱨ ᱫᱩᱣᱟᱨ ᱨᱮᱭᱟᱜ ᱢᱚᱬᱮ ᱜᱚᱴᱟᱝ ᱠᱮᱱᱫᱨᱚ ᱨᱮ ᱵᱷᱳᱴ ᱟᱛᱟᱝᱚᱜᱼᱟ᱾ ᱡᱚᱛᱚᱢ ᱵᱤᱫᱷᱟᱱ ᱥᱚᱵᱷᱟ ᱠᱮᱱᱫᱨᱚ ᱜᱮ ᱛᱚᱯᱚᱥᱤᱞᱤ ᱩᱯᱚᱡᱟᱹᱛᱤ ᱢᱮᱱᱫᱚ ST Lok Sabha ᱟᱥᱚᱱ ᱟᱣᱛᱟ ᱨᱮ ᱢᱮᱱᱟᱜᱼᱟ᱾ ᱠᱩᱢᱟᱨᱜᱨᱟᱢ, ᱠᱟᱞᱪᱤᱱᱤ ᱟᱨ ᱢᱟᱫᱟᱨᱤᱦᱟᱴ ᱛᱚᱯᱚᱥᱤᱞᱤ ᱩᱯᱚᱡᱟᱹᱛᱤ ᱟᱨ ᱯᱷᱟᱞᱟᱠᱟᱴᱟ ᱫᱚ ᱛᱚᱯᱚᱥᱤᱞᱤ ᱡᱟᱹᱛᱤ ᱢᱮᱱᱫᱚ SC ᱜᱟᱛᱟᱠ ᱨᱮᱱ ᱦᱚᱲ ᱠᱚ ᱞᱟᱹᱜᱤᱫ ᱨᱟᱠᱷᱟ ᱫᱚᱦᱚ ᱟᱞᱤᱯᱩᱨ ᱫᱩᱣᱟᱨ ᱛᱮᱫ ᱡᱮᱱᱟᱨᱮᱞ ᱟᱥᱚᱱ ᱟᱠᱟᱱᱟ᱾ ᱢᱚᱬᱮ ᱜᱚᱴᱟᱝ ᱟᱥᱚᱱ ᱨᱮ ᱯᱮ ᱡᱚᱱᱟ ᱛᱤᱨᱞᱟᱹ ᱯᱨᱟᱨᱛᱷᱤ ᱦᱟᱞᱚ ᱢᱳᱴ ᱯᱨᱟᱨᱛᱷᱤ 42 ᱡᱚᱱᱟ᱾ ᱟᱹᱫᱤᱵᱟᱹᱥᱤ ᱦᱚᱲ ᱠᱚᱣᱟᱜ ᱡᱤᱭᱚᱱ ᱡᱤᱵᱤᱠᱟ, ᱪᱟ ᱵᱟᱜᱟᱱ ᱨᱮᱱ ᱠᱷᱟᱹᱴᱟᱹᱞᱤᱭᱟᱹ ᱦᱚᱲ ᱠᱚᱣᱟᱜ ᱟᱱᱟᱴ, ᱵᱤᱨ ᱵᱩᱨᱩ ᱮᱞᱟᱠᱟ ᱨᱮᱱ ᱵᱩᱥᱛᱤ ᱟᱠᱟᱱ ᱦᱚᱲ ᱠᱚᱣᱟᱜ ᱟᱱᱟᱴ ᱮᱴᱠᱮᱴᱚᱬᱮ ᱡᱚᱛᱚᱢ ᱫᱚᱞᱟᱜ ᱯᱨᱚᱪᱟᱨ ᱨᱮᱜᱮ ᱮᱡᱮᱱᱰᱟ ᱠᱟᱱᱟ᱾ ᱰᱩᱣᱟᱨᱥ ᱨᱮᱭᱟᱜ ᱵᱚᱱᱫᱚ ᱪᱟ ᱵᱟᱜᱟᱱ, ᱠᱚᱨᱢᱚ ᱥᱚᱝᱥᱛᱷᱟᱱ, ᱫᱟᱬᱟᱱ ᱱᱟᱞᱦᱟ ᱡᱚᱝ ᱦᱚᱲ ᱠᱚᱣᱟᱜ ᱠᱟᱹᱣᱰᱤ ᱟᱹᱨᱤ ᱦᱟᱞᱚᱛ, ᱱᱚᱣᱟ ᱠᱚᱜᱮ ᱢᱟᱲᱟᱝ ᱨᱮ ᱥᱟᱢᱟᱝᱚᱜ ᱠᱟᱱᱟ᱾ ᱚᱱᱟ ᱮᱞᱟᱠᱟ ᱨᱮᱱ 12.5 ᱞᱟᱠᱷ ᱵᱷᱳᱴᱟᱨ ᱫᱟᱨᱟᱭ ᱠᱟᱱ 10 ᱮᱯᱨᱤᱞ ᱵᱷᱳᱴ ᱠᱚ ᱮᱢᱟ᱾ ᱫᱤᱥᱚᱢ ᱨᱮ ᱫᱤᱱᱟᱹᱢ ᱠᱳᱨᱳᱱᱟ ᱪᱷᱟᱨᱟᱣ ᱵᱟᱹᱲᱛᱤ ᱪᱟᱞᱟᱜ ᱠᱟᱱ ᱠᱷᱟᱹᱛᱤᱨ ᱥᱚᱨᱠᱟᱨ ᱫᱚ ᱵᱷᱟᱹᱵᱤᱛ ᱨᱮ ᱢᱮᱱᱟᱭᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱞᱮᱠᱟᱛᱮ ᱛᱮᱦᱮᱧ ᱥᱮᱛᱟᱜ ᱚᱠᱛᱮ ᱵᱟᱲᱟᱭ ᱧᱟᱢ ᱟᱠᱟᱱᱟ, ᱯᱟᱨᱚᱢᱮᱱ 24 ᱜᱷᱚᱱᱴᱟ ᱨᱮ 81,466 ᱡᱚᱱᱟ ᱟᱡᱟᱨ ᱨᱮᱠᱚ ᱯᱟᱲᱟᱣ ᱟᱠᱟᱱᱟ, ᱡᱟᱦᱟᱸ ᱫᱚ ᱯᱟᱨᱚᱢᱮᱱ 6 ᱪᱟᱸᱫᱚ ᱢᱩᱫᱽᱨᱮ ᱡᱷᱚᱛᱚᱢ ᱠᱷᱚᱱ ᱰᱷᱮᱨ᱾ ᱱᱤᱭᱟᱹ ᱚᱠᱛᱮ ᱠᱚ ᱪᱮᱴᱷᱟ ᱨᱩᱣᱟᱹᱲ ᱟᱠᱟᱱᱟ 50,356 ᱡᱚᱱᱟ᱾ ᱱᱩᱠᱩ ᱦᱟᱞᱚ ᱠᱳᱨᱳᱱᱟ ᱟᱡᱟᱨ ᱨᱮ 1,23,03,133 ᱡᱚᱱᱟ ᱯᱟᱲᱟᱣ ᱞᱮᱱ ᱢᱩᱫᱽᱨᱮ 1,15,25,000 ᱠᱷᱚᱱᱟᱜ ᱰᱷᱮᱨ ᱦᱚᱲ ᱠᱚ ᱪᱮᱴᱷᱟ ᱨᱩᱣᱟᱹᱲ ᱟᱠᱟᱱᱟ᱾ ᱢᱤᱫ ᱢᱟᱦᱟ ᱨᱮᱜᱮ ᱟᱨᱦᱚᱸ 469 ᱡᱚᱱᱟ ᱠᱚ ᱜᱚᱡ ᱮᱱ ᱠᱷᱟᱱ ᱜᱚᱡ ᱦᱚᱲᱟᱜ ᱞᱮᱠᱷᱟ ᱵᱟᱲᱦᱟᱣ ᱠᱟᱛᱮ ᱦᱩᱭᱱᱟ 1,03,03,396 ᱡᱚᱱᱟ᱾ 24 ᱜᱷᱚᱱᱴᱟ ᱨᱮ 11,13,966 ᱜᱚᱴᱟᱝ ᱱᱚᱢᱩᱱᱟ ᱵᱤᱰᱟᱹᱣ ᱦᱩᱭ ᱟᱠᱟᱱᱟ᱾ ᱡᱚᱛᱷᱚᱢ ᱠᱷᱚᱱ ᱡᱟᱹᱥᱛᱤ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ ᱢᱚᱦᱟᱨᱟᱥᱴᱨᱚ᱾ ᱚᱱᱟ ᱯᱚᱱᱚᱛ ᱨᱮ ᱢᱤᱫ ᱫᱤᱱ ᱨᱮᱜᱮ 43,000 ᱠᱷᱚᱱᱟᱜ ᱰᱷᱮᱨ ᱦᱚᱲ ᱟᱡᱟᱨ ᱨᱮᱠᱚ ᱯᱟᱲᱟᱣ ᱟᱠᱟᱱᱟ᱾ ᱚᱱᱟ ᱪᱷᱟᱲᱟ ᱪᱷᱚᱛᱛᱤᱥᱜᱚᱲ, ᱠᱚᱨᱱᱟᱴᱚᱠ, ᱯᱟᱧᱡᱟᱵᱽ, ᱦᱚᱨᱤᱭᱟᱱᱟ, ᱫᱤᱞᱞᱤ, ᱩᱛᱛᱚᱨ ᱯᱨᱚᱫᱮᱥ, ᱠᱮᱨᱟᱞᱟ, ᱛᱟᱢᱤᱞᱱᱟᱲᱩ, ᱜᱩᱡᱽᱨᱟᱴ, ᱢᱚᱫᱽᱫᱷᱚ ᱯᱨᱚᱫᱮᱥ, ᱨᱟᱡᱚᱥᱛᱷᱟᱱ, ᱚᱱᱫᱷᱨᱚ ᱯᱨᱚᱫᱮᱥ ᱮᱢᱟᱱ ᱯᱚᱱᱚᱛ ᱠᱚ ᱢᱮᱱᱟᱜ ᱟᱠᱟᱫᱟ᱾ ᱫᱤᱥᱚᱢ ᱨᱮ ᱱᱮ ᱦᱟᱹᱵᱤᱡ ᱛᱮ ᱠᱳᱵᱷᱤᱰ ᱴᱤᱠᱟᱹ ᱠᱚ ᱧᱟᱢ ᱟᱠᱟᱫᱟ 6,87,89,138 ᱡᱚᱱᱟ᱾ ᱛᱮᱦᱮᱧ ᱥᱮᱛᱟᱜ 8 ᱵᱟᱡᱟᱜ ᱚᱠᱛᱮ 24 ᱜᱷᱚᱱᱴᱟ ᱨᱮ ᱵᱷᱮᱠᱥᱤᱱ ᱮᱢ ᱦᱩᱭ ᱟᱠᱟᱱᱟ 36,71,242 ᱡᱚᱱᱟ ᱴᱷᱮᱱ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱮᱫᱟ ᱠᱤᱱ ᱠᱩᱱᱟᱹᱢᱤ ᱥᱚᱨᱮᱱ ᱟᱨ ᱥᱟᱫᱚᱨᱤ ᱥᱚᱨᱮᱱ᱾ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱠᱩᱱᱟᱹᱢᱤ ᱥᱚᱨᱮᱱ ᱟᱨ ᱥᱟᱫᱷᱚᱨᱤ ᱥᱚᱨᱮᱱ᱾ ᱱᱤᱛ ᱫᱚ ᱟᱸᱡᱚᱢ ᱯᱮ ᱜᱩᱰ ᱯᱷᱨᱟᱭᱰᱮ ᱢᱮᱱᱮᱠ ᱥᱚᱱᱚᱛ ᱥᱩᱠᱩᱞᱵᱟᱨ ᱵᱟᱵᱚᱫ ᱛᱮ ᱛᱷᱩᱛᱤ᱾ ᱛᱷᱩᱛᱤᱭᱮᱫᱟᱭ ᱥᱩᱱᱤᱛᱤ ᱦᱮᱢᱵᱽᱨᱚᱢ᱾ ᱛᱤᱦᱤᱧ ᱫᱚ ᱥᱚᱱᱚᱛ ᱥᱩᱠᱩᱞᱵᱟᱨ ᱥᱮ ᱜᱩᱰ ᱯᱷᱨᱟᱭᱰᱮ ᱵᱚᱱ ᱢᱮᱛᱟᱜ ᱠᱟᱱᱟ᱾ ᱛᱤᱦᱤᱧ ᱫᱤᱱ ᱫᱚ ᱟᱹᱰᱤ ᱜᱮ ᱥᱚᱱᱚᱛ ᱟᱨ ᱵᱷᱟᱹᱜᱤ ᱫᱤᱱ ᱠᱟᱱᱟ, ᱪᱮᱫᱟᱜ ᱥᱮ ᱛᱤᱦᱤᱧᱟᱜ ᱫᱤᱱ ᱨᱮ ᱜᱚᱴᱟ ᱫᱷᱟᱹᱨᱛᱤ ᱨᱮᱱ ᱥᱤᱥᱤᱨᱡᱟᱹᱣᱤᱡ ᱤᱥᱥᱚᱨ ᱵᱟᱵᱟ ᱨᱮᱱ ᱢᱤᱫ ᱮᱠᱟᱯᱩᱛ ᱦᱚᱯᱚᱱ ᱡᱤᱥᱩ ᱢᱟᱹᱥᱤ ᱠᱩᱨᱩᱥ ᱨᱮᱭ ᱫᱟᱬᱮᱭᱮᱱᱛᱮ ᱫᱷᱟᱹᱨᱛᱤ ᱨᱮᱱ ᱥᱟᱱᱟᱢ ᱢᱟᱱᱣᱟ ᱵᱟᱧᱪᱟᱣ ᱠᱚ ᱧᱟᱢ ᱞᱮᱫᱟ᱾ ᱛᱚᱵᱮ ᱡᱤᱥᱩ ᱢᱟᱹᱥᱤᱭᱟᱜ ᱵᱟᱝ ᱥᱟᱦᱟᱣ ᱦᱟᱨᱠᱮᱛ ᱥᱟᱥᱮᱛ ᱟᱨ ᱜᱩᱡᱩᱜ ᱦᱩᱫᱤᱥ ᱞᱮᱠᱷᱟᱡ ᱵᱚᱱ ᱢᱮᱱ ᱫᱟᱲᱮ ᱠᱮᱭᱟ, ᱱᱚᱣᱟ ᱫᱤᱱ ᱫᱚ ᱵᱷᱟᱹᱜᱤ ᱥᱩᱠᱩᱞᱵᱟᱨ ᱵᱟᱝ ᱠᱟᱛᱮ ᱫᱩᱠ ᱥᱮ ᱧᱩᱛ ᱫᱤᱱ ᱵᱚᱱ ᱢᱮᱱ ᱠᱮᱭᱟ᱾ ᱠᱟᱨᱚᱱ ᱛᱤᱦᱤᱧ ᱫᱤᱱ ᱨᱮ ᱡᱤᱥᱩ ᱢᱟᱹᱥᱤ ᱫᱚ ᱵᱤᱱ ᱫᱳᱥᱤ ᱠᱟᱛᱮ ᱦᱚᱸ ᱢᱟᱱᱣᱟ ᱠᱚ ᱵᱟᱧᱪᱟᱣ ᱞᱟᱹᱜᱤᱫ ᱛᱮ ᱫᱟᱞ, ᱛᱷᱩ, ᱪᱤᱨᱱᱟᱹᱣ, ᱵᱚᱦᱚᱜ ᱨᱮ ᱡᱟᱹᱱᱩᱢ ᱴᱩᱯᱨᱤ ᱟᱨ ᱟᱭᱢᱟ ᱞᱮᱠᱟᱱ ᱦᱚᱲᱢᱚ ᱛᱮᱭᱟᱜ ᱠᱚᱥᱴᱚᱭ ᱥᱟᱦᱟᱣ ᱞᱮᱫᱟ᱾ ᱠᱷᱟᱹᱞᱤ ᱦᱚᱲᱢᱚ ᱛᱮᱭᱟᱜ ᱠᱚᱥᱴᱚ ᱫᱚ ᱵᱟᱝ, ᱚᱱᱟ ᱥᱚᱸᱜᱮ ᱢᱚᱱ ᱛᱮᱭᱟᱜ ᱥᱟᱱᱛᱷᱟᱣ, ᱵᱷᱮᱸᱜᱟᱣ, ᱚᱱᱟ ᱠᱚ ᱡᱚᱛᱚ ᱱᱤᱫᱷᱟᱹᱱ ᱢᱚᱱᱛᱮ ᱥᱟᱦᱟᱣ ᱤᱫᱤ ᱞᱮᱫᱟᱭ᱾ ᱟᱨ ᱡᱤᱣᱮᱫ ᱛᱮ ᱚᱱᱟ ᱠᱩᱨᱩᱥ ᱨᱮ ᱠᱩᱨᱩᱥ ᱩᱪᱩ ᱞᱮᱱ ᱟᱨ ᱚᱱᱟ ᱠᱚᱥᱴᱚ ᱥᱟᱦᱟᱣ ᱠᱟᱛᱮ ᱤᱥᱥᱚᱨ ᱴᱷᱮᱱ ᱟᱭᱟᱜ ᱡᱤᱣᱤᱭᱮ ᱟᱞᱟᱭ ᱠᱮᱫ ᱨᱮ᱾ ᱢᱮᱱᱠᱷᱟᱱ ᱛᱤᱦᱤᱧ ᱫᱚ ᱚᱱᱟ ᱫᱤᱱ ᱥᱚᱱᱚᱛ ᱟᱨ ᱵᱷᱟᱹᱜᱤ ᱥᱩᱠᱩᱞᱵᱟᱨ ᱛᱮᱵᱚᱱ ᱩᱨᱩᱢ ᱮᱫᱟ᱾ ᱟᱫᱚ ᱵᱟᱭᱵᱮᱞ ᱥᱮᱡ ᱛᱮ ᱦᱩᱫᱤᱥ ᱟᱨ ᱜᱟᱱᱰᱚᱱ ᱞᱮᱠᱷᱟᱡ ᱵᱚᱱ ᱧᱟᱢᱟ, ᱛᱤᱦᱤᱧ ᱫᱤᱱ ᱨᱮᱫᱚ ᱩᱱᱤ ᱮᱠᱟᱯᱩᱛ ᱦᱚᱯᱚᱱ ᱡᱤᱥᱩ ᱢᱟᱹᱥᱤ ᱠᱩᱨᱩᱥ ᱨᱮ ᱫᱟᱬᱮᱭᱮᱱᱛᱮ ᱟᱭᱟᱜ ᱥᱚᱱᱚᱛ ᱢᱟᱭᱟᱢ ᱡᱚᱨᱚ ᱠᱟᱛᱮ ᱫᱷᱟᱹᱨᱛᱤ ᱨᱮᱱ ᱥᱟᱱᱟᱢ ᱢᱟᱱᱣᱟ ᱠᱚ ᱵᱟᱧᱪᱟᱣ ᱵᱚᱱ ᱞᱟᱹᱜᱤᱫ ᱮ ᱫᱟᱬᱮᱭᱮᱱᱟ᱾ ᱵᱟᱭᱵᱮᱞ ᱨᱮᱭᱟᱜ ᱢᱟᱨᱮ ᱱᱤᱭᱚᱢ ᱯᱩᱛᱷᱤ ᱨᱮᱵᱚᱱ ᱧᱮᱞᱟ, ᱱᱚᱝᱠᱟ ᱚᱞ ᱟᱠᱟᱱᱟ᱾ ᱡᱮᱥᱟᱭᱟ ᱱᱟᱵᱤ ᱯᱩᱛᱷᱤ ᱨᱮᱭᱟᱜ 53 ᱦᱟᱹᱴᱤᱧ 4 ᱠᱟᱹᱞᱤ ᱠᱷᱚᱱ 5 ᱠᱟᱹᱞᱤ ᱨᱮᱵᱚᱱ ᱧᱟᱢᱟ᱾ ᱥᱟᱹᱨᱤᱜᱮ ᱩᱱᱤ ᱫᱚ ᱟᱵᱚᱱᱟᱜ ᱫᱩᱠ ᱠᱚᱭ ᱞᱟᱫᱮᱭᱟᱱᱟ, ᱢᱮᱱᱠᱷᱟᱱ ᱟᱵᱚ ᱫᱚᱵᱚ ᱵᱩᱡᱷᱟᱹᱣ ᱠᱮᱫᱮᱭᱟ ᱡᱚᱥ ᱟᱠᱟᱱᱤᱡ, ᱤᱥᱥᱚᱨ ᱦᱚᱛᱮᱛᱮ ᱱᱤᱴ ᱟᱠᱟᱱᱤᱡ ᱟᱨ ᱫᱩᱠ ᱚᱪᱚᱜ ᱟᱠᱟᱱᱤᱡ ᱜᱮ᱾ ᱢᱮᱱᱠᱷᱟᱱ ᱩᱱᱤ ᱫᱚ ᱟᱵᱚᱱᱟᱜ ᱯᱟᱯ ᱠᱚ ᱤᱭᱟᱹᱛᱮ ᱛᱟᱞᱜᱟ ᱛᱩᱣᱟᱹᱜ ᱮᱱᱟ᱾ ᱥᱟᱹᱡᱟᱹᱭ ᱫᱚ ᱩᱱᱤ ᱨᱮᱜᱮ ᱯᱟᱲᱟᱣ ᱮᱱᱟ, ᱚᱱᱮ ᱚᱱᱟ ᱛᱮᱵᱚ ᱱᱤᱨᱩᱜᱤᱭᱮᱱ᱾ ᱟᱨ ᱩᱱᱤᱭᱟᱜ ᱫᱟᱞ ᱩᱨᱛᱮ ᱟᱵᱚ ᱫᱚᱵᱚ ᱵᱩᱜᱤᱭᱮᱱᱟ᱾ ᱚᱱᱟᱛᱮ ᱱᱤᱭᱟᱹ ᱤᱥᱥᱚᱨᱟᱜ ᱠᱟᱛᱷᱟ ᱛᱮᱵᱚᱱ ᱜᱟᱱᱰᱚᱱ ᱫᱟᱲᱮ ᱠᱮᱭᱟ᱾ ᱩᱱᱤ ᱡᱤᱥᱩ ᱢᱟᱹᱥᱤᱭᱟᱜ ᱜᱩᱡᱩᱜ ᱦᱚᱛᱮᱛᱮ ᱡᱚᱨᱚ ᱞᱮᱱ ᱥᱚᱱᱚᱛ ᱢᱟᱭᱟᱢ ᱛᱮ ᱟᱵᱚ ᱫᱚ ᱟᱵᱚᱣᱟᱜ ᱠᱟᱹᱭ ᱠᱷᱚᱱ ᱵᱚᱱ ᱠᱤᱨᱤᱧ ᱪᱷᱟᱰᱟᱣ ᱞᱮᱱᱟ᱾ ᱛᱚᱵᱮ ᱱᱚᱰᱮ ᱵᱚᱱ ᱦᱩᱫᱤᱥ ᱫᱟᱲᱮ ᱠᱮᱭᱟ, ᱪᱤᱠᱟᱹᱛᱮ ᱡᱤᱥᱩ ᱢᱟᱹᱥᱤᱭᱟᱜ ᱜᱩᱡᱩᱜ ᱟᱨ ᱩᱱᱤᱭᱟᱜ ᱢᱟᱭᱟᱢ ᱛᱮ ᱟᱵᱚᱣᱟᱜ ᱠᱟᱹᱭ ᱫᱚ ᱤᱠᱟᱹ ᱫᱟᱲᱮ ᱠᱮᱭᱟ? ᱡᱤᱥᱩ ᱢᱟᱹᱥᱤ ᱦᱤᱡᱩᱜ ᱞᱟᱦᱟᱨᱮ ᱯᱟᱹᱦᱤᱞ ᱚᱠᱛᱮ ᱨᱮ ᱤᱥᱨᱟᱭᱮᱞ ᱡᱟᱹᱛ ᱠᱚ ᱟᱠᱚᱣᱟᱜ ᱠᱟᱹᱭ ᱠᱷᱚᱱ ᱵᱟᱧᱪᱟᱣ ᱞᱟᱹᱜᱤᱫ ᱛᱮ ᱥᱚᱨᱚᱥ ᱩᱛᱟᱹᱨ ᱵᱷᱮᱰᱟ, ᱢᱤᱦᱩ, ᱢᱮᱨᱚᱢ ᱦᱚᱯᱚᱱ ᱠᱚ ᱫᱟᱲᱮᱭᱮᱫ ᱠᱚ ᱛᱟᱦᱮᱸ ᱠᱟᱱᱟ ᱟᱨ ᱩᱱᱠᱩᱣᱟᱜ ᱢᱟᱭᱟᱢ ᱠᱚ ᱡᱚᱨᱚᱭᱮᱫ ᱛᱟᱦᱮᱸ ᱠᱟᱱᱟ, ᱡᱟᱛᱮ ᱩᱱᱠᱩ ᱟᱠᱚᱣᱟᱜ ᱠᱟᱹᱭ ᱠᱷᱚᱱ ᱠᱚ ᱵᱟᱧᱪᱟᱣ᱾ ᱢᱮᱱᱠᱷᱟᱱ ᱩᱱᱠᱩ ᱢᱟᱱᱣᱟ ᱥᱚᱨᱚᱥ ᱩᱛᱟᱹᱨ ᱢᱤᱦᱩ ᱢᱮᱨᱚᱢ ᱦᱚᱯᱚᱱᱟᱜ ᱢᱟᱭᱟᱢ ᱫᱟᱲᱮ ᱠᱟᱛᱮ ᱦᱚᱸ ᱵᱟᱧᱪᱟᱣ ᱫᱚ ᱵᱟᱠᱚ ᱧᱟᱢ ᱞᱮᱫᱟ᱾ ᱟᱨ ᱩᱱ ᱨᱮᱜᱮ ᱥᱤᱥᱤᱨᱡᱟᱹᱣᱤᱡ ᱤᱥᱥᱚᱨ ᱵᱟᱵᱟ ᱟᱡ ᱨᱮᱱ ᱢᱟᱱᱣᱟ ᱱᱩᱱᱟᱹᱜ ᱮ ᱫᱩᱞᱟᱹᱲ ᱠᱮᱫ ᱠᱚᱛᱮ, ᱩᱱᱠᱩ ᱵᱟᱧᱪᱟᱣ ᱟᱨ ᱡᱟᱭᱡᱩᱜᱽ ᱡᱤᱭᱚᱱ ᱧᱟᱢ ᱞᱟᱹᱜᱤᱫ ᱛᱮ ᱟᱡ ᱨᱮᱱ ᱮᱠᱟᱯᱩᱛ ᱦᱚᱯᱚᱱ, ᱚᱠᱚᱭ ᱫᱚ ᱥᱚᱱᱚᱛ ᱡᱤᱣ ᱛᱮᱭᱮ ᱜᱟᱲᱦᱟᱣ ᱞᱮᱱ ᱟᱨ ᱵᱤᱱ ᱫᱳᱥᱤᱭᱮ ᱛᱟᱦᱮᱸ ᱠᱟᱱ, ᱩᱱᱤ ᱱᱤᱭᱟᱹ ᱫᱷᱟᱹᱨᱛᱤ ᱛᱮ ᱠᱩᱞ ᱠᱟᱛᱮ ᱫᱷᱟᱹᱨᱛᱤ ᱨᱮᱱ ᱢᱟᱱᱣᱟ ᱠᱚ ᱞᱟᱹᱜᱤᱫ ᱛᱮ ᱫᱟᱲᱮ ᱠᱮᱫᱮ, ᱡᱟᱛᱮ ᱩᱱᱤ ᱢᱟᱭᱟᱢ ᱦᱚᱛᱮᱛᱮ ᱠᱷᱟᱹᱞᱤ ᱤᱥᱥᱚᱨ ᱵᱟᱰᱟᱭ ᱠᱚᱫᱚ ᱵᱟᱝ, ᱜᱚᱴᱟ ᱫᱷᱟᱹᱨᱛᱤ ᱨᱮᱱ ᱥᱟᱱᱟᱢ ᱡᱟᱹᱛ ᱠᱚ ᱵᱟᱧᱪᱟᱣ ᱟᱨ ᱡᱟᱭᱡᱩᱜᱽ ᱡᱤᱭᱚᱱ ᱨᱮᱭᱟᱜ ᱟᱹᱭᱫᱟᱹᱨᱤ ᱠᱚ ᱧᱟᱢ᱾ ᱟᱨ ᱚᱱᱟ ᱞᱟᱹᱜᱤᱫ ᱛᱮ ᱡᱟᱦᱟᱸᱭ ᱜᱮ ᱟᱭᱟᱜ ᱠᱟᱹᱭ ᱤᱠᱟᱹ ᱞᱟᱹᱜᱤᱫ ᱛᱮ ᱩᱱᱤ ᱡᱤᱥᱩ ᱢᱟᱹᱥᱤᱭᱟᱜ ᱜᱩᱡᱩᱜ ᱟᱨ ᱩᱱᱤᱭᱟᱜ ᱥᱚᱱᱚᱛ ᱢᱟᱭᱟᱢ ᱨᱮ ᱯᱟᱹᱛᱭᱟᱹᱣ ᱞᱮᱱᱠᱷᱟᱱ ᱟᱨᱮ ᱟᱸᱜᱚᱪ ᱞᱮᱠᱷᱟᱱ ᱡᱮ ᱩᱱᱤᱭᱟᱜ ᱠᱟᱹᱭ ᱞᱟᱹᱜᱤᱫ ᱛᱮ ᱩᱱᱤ ᱡᱤᱥᱩ ᱢᱟᱹᱥᱤ ᱫᱚ ᱠᱨᱩᱥ ᱨᱮᱭᱮ ᱫᱟᱲᱮ ᱞᱮᱱᱟ, ᱛᱚᱵᱮ ᱩᱱᱤᱭᱟᱜ ᱥᱟᱱᱟᱢ ᱠᱟᱹᱭ ᱫᱚ ᱤᱠᱟᱹᱜ ᱛᱟᱭᱟ ᱟᱨ ᱩᱱᱤ ᱫᱚ ᱡᱚᱛᱚ ᱢᱩᱥᱠᱤᱞ ᱨᱩᱣᱟᱹ ᱦᱟᱹᱥᱩ ᱠᱷᱚᱱᱮ ᱵᱩᱜᱤᱜᱼᱟ᱾ ᱥᱩᱞᱩᱠ ᱱᱤᱨᱟᱹᱭ ᱵᱷᱚᱨ ᱢᱮᱛᱟᱜ ᱢᱮ ᱡᱟᱭᱡᱩᱜᱽ ᱡᱤᱭᱚᱱ ᱨᱮᱭᱟᱜ ᱟᱹᱭᱫᱟᱹᱨᱤᱭᱮ ᱧᱟᱢᱟ᱾ ᱚᱱᱟᱛᱮ ᱵᱟᱭᱵᱮᱞ ᱨᱮᱭᱟᱜ ᱱᱟᱣᱟ ᱱᱤᱭᱚᱢ ᱨᱮ ᱞᱩᱠ ᱮ ᱚᱞ ᱟᱠᱟᱫ ᱵᱷᱟᱹᱜᱤ ᱥᱚᱢᱵᱟᱫ 23 ᱦᱟᱹᱴᱤᱧ ᱨᱮᱭᱟᱜ 37 ᱠᱟᱹᱞᱤ ᱠᱷᱚᱱ 43 ᱠᱟᱹᱞᱤ ᱨᱮ ᱱᱚᱝᱠᱟ ᱚᱞ ᱟᱠᱟᱱᱟ᱾ ᱩᱱ ᱚᱠᱛᱮ ᱨᱮ ᱵᱟᱨ ᱦᱚᱲ ᱵᱟᱹᱲᱤᱡ ᱠᱟᱹᱢᱤ ᱠᱤᱱ, ᱚᱠᱚᱭ ᱫᱚ ᱡᱤᱥᱩᱣᱟᱜ ᱠᱩᱨᱩᱥ ᱨᱮᱭᱟᱜ ᱞᱮᱸᱜᱟ ᱟᱨ ᱡᱚᱡᱚᱢ ᱱᱟᱠᱷᱟ ᱨᱮᱠᱚ ᱠᱩᱨᱩᱥ ᱞᱮᱫ ᱠᱤᱱ, ᱩᱱᱠᱤᱱ ᱢᱩᱫᱽ ᱨᱮ ᱚᱠᱚᱭ ᱫᱚ ᱟᱭᱟᱜ ᱠᱟᱹᱭ ᱞᱟᱹᱜᱤᱫ ᱛᱮ ᱠᱟᱥᱛᱟᱣ ᱞᱮᱱᱮ ᱟᱨ ᱡᱤᱥᱩ ᱢᱟᱹᱥᱤᱭᱮ ᱢᱮᱛᱟᱣᱟᱫᱮ ᱛᱟᱦᱮᱱ, ᱡᱟᱛᱮ ᱡᱤᱥᱩ ᱢᱟᱹᱥᱤ ᱥᱮᱨᱢᱟ ᱨᱟᱡᱽ ᱨᱮ ᱫᱤᱥᱟᱹᱭᱮ ᱢᱮᱱᱛᱮ᱾ ᱢᱮᱱᱠᱷᱟᱱ ᱡᱤᱥᱩ ᱢᱟᱹᱥᱤ ᱩᱱ ᱚᱠᱛᱮ ᱨᱮᱜᱮ ᱩᱱᱤ ᱵᱟᱹᱲᱤᱡ ᱠᱟᱹᱢᱤ ᱦᱚᱲᱟᱜ ᱠᱟᱹᱭ ᱤᱠᱟᱹ ᱠᱟᱛᱮ ᱥᱮᱨᱢᱟ ᱨᱟᱡᱽ ᱨᱮ ᱵᱚᱞᱚ ᱞᱟᱹᱜᱤᱫ ᱟᱹᱭᱫᱟᱹᱨᱤᱭᱮ ᱮᱢᱟᱣᱟᱫᱮ ᱛᱟᱦᱮᱱ᱾ ᱚᱱᱟ ᱛᱮᱵᱚᱱ ᱢᱮᱱ ᱫᱟᱲᱮ ᱠᱮᱭᱟ, ᱱᱤᱭᱟᱹ ᱥᱚᱠᱚᱞᱵᱟᱨ ᱫᱤᱱ ᱨᱮ ᱢᱤᱫ ᱥᱮᱡ ᱞᱮᱠᱟᱛᱮ ᱡᱮᱢᱚᱱ ᱡᱤᱥᱩ ᱢᱟᱹᱥᱤ ᱱᱩᱱᱟᱹᱜ ᱦᱟᱨᱠᱮᱛ ᱥᱟᱥᱮᱛ ᱠᱚᱥᱴᱚᱭᱮ ᱥᱟᱦᱟᱣ ᱞᱮᱫ, ᱢᱮᱱᱠᱷᱟᱱ ᱩᱱᱤᱭᱟᱜ ᱦᱟᱨᱠᱮᱛ ᱥᱟᱥᱮᱛ ᱜᱩᱡᱩᱜ ᱢᱩᱫᱽᱨᱮ ᱟᱭᱢᱟ ᱵᱷᱟᱹᱜᱤ ᱟᱨ ᱥᱚᱱᱚᱛ ᱩᱛᱟᱹᱨ ᱠᱟᱹᱢᱤ ᱯᱩᱨᱟᱹᱣ ᱞᱮᱱᱟ᱾ ᱡᱮᱢᱚᱱ ᱵᱚᱱ ᱧᱮᱞ ᱠᱮᱭᱟ, ᱯᱟᱹᱦᱤᱞ ᱠᱟᱹᱢᱤ, ᱤᱥᱥᱚᱨᱟᱜ ᱢᱚᱱᱮ ᱡᱚᱝᱟᱜ ᱯᱩᱨᱟᱹᱣ ᱮᱱᱟ᱾ ᱢᱮᱛᱟᱜ ᱢᱮ, ᱤᱥᱥᱚᱨ ᱵᱟᱵᱟᱣᱟᱜ ᱢᱚᱱᱮ ᱡᱚᱝᱟᱜ ᱦᱩᱫᱤᱥ ᱪᱤᱱᱛᱟᱹ ᱞᱮᱠᱟᱛᱮ ᱫᱷᱟᱹᱨᱛᱤ ᱨᱮᱱ ᱥᱟᱱᱟᱢ ᱢᱟᱱᱣᱟ ᱠᱚ ᱵᱟᱧᱪᱟᱣ ᱨᱮᱭᱟᱜ ᱟᱹᱭᱫᱟᱹᱨᱤ ᱠᱚ ᱧᱟᱢ ᱠᱮᱫᱟ᱾ ᱫᱚᱥᱟᱨᱟᱜ, ᱤᱥᱥᱚᱨ ᱵᱟᱵᱟ ᱟᱡ ᱨᱮᱱ ᱮᱠᱟᱯᱩᱛ ᱦᱚᱯᱚᱱ ᱫᱟᱲᱮ ᱦᱚᱛᱮᱛᱮ ᱢᱟᱱᱣᱟ ᱴᱷᱮᱱ ᱢᱟᱨᱟᱝ ᱫᱩᱞᱟᱹᱲ ᱮ ᱥᱚᱫᱚᱨ ᱠᱮᱫᱟ ᱟᱨ ᱢᱟᱱᱣᱟ ᱠᱚ ᱫᱩᱞᱟᱹᱲ ᱮ ᱪᱮᱫ ᱟᱫ ᱠᱚᱣᱟ, ᱚᱠᱟᱴᱟᱜ ᱫᱚ ᱱᱚᱝᱠᱟᱱ ᱢᱤᱫ ᱛᱚᱨᱯᱷᱟ ᱟᱨ ᱟᱥᱟᱢ ᱵᱷᱤᱲ ᱫᱩᱞᱟᱹᱲ ᱫᱚ ᱚᱠᱟ ᱨᱮᱦᱚᱸ ᱵᱟᱵᱚᱱ ᱧᱟᱢ ᱠᱮᱭᱟ᱾ ᱛᱚᱵᱮ ᱡᱤᱥᱩ ᱢᱟᱹᱥᱤ ᱟᱡ ᱠᱷᱩᱫ ᱚᱱᱟ ᱠᱩᱨᱩᱥ ᱪᱮᱛᱟᱱ ᱠᱷᱚᱱ ᱦᱚᱸ ᱢᱩᱪᱟᱹᱫ ᱮᱭᱟᱭ ᱴᱤ ᱫᱟᱢᱟᱱᱟᱜ ᱠᱟᱛᱷᱟ ᱦᱚᱛᱮᱛᱮ ᱫᱷᱟᱹᱨᱛᱤ ᱨᱮᱱ ᱢᱤᱢᱤᱫ ᱢᱟᱱᱣᱟ ᱠᱚ ᱪᱮᱪᱮᱫ ᱡᱚᱝ ᱮ ᱮᱢ ᱚᱴᱚ ᱟᱠᱟᱫ ᱠᱚ᱾ ᱡᱮᱢᱚᱱ ᱵᱚᱱ ᱧᱮᱞ ᱞᱮᱠᱷᱟᱡ, ᱯᱟᱹᱦᱤᱞᱟᱜ, ᱩᱱᱤ ᱡᱤᱥᱩ ᱢᱟᱹᱥᱤ ᱠᱩᱨᱩᱥ ᱨᱮ ᱛᱟᱦᱮᱸ ᱠᱟᱱ ᱚᱠᱛᱮ ᱨᱮ ᱟᱨ ᱫᱩᱠ ᱠᱚᱥᱴᱚ ᱥᱟᱦᱟᱣ ᱠᱟᱛᱮ ᱦᱚᱸ ᱩᱱᱠᱩ ᱵᱟᱹᱭᱨᱤ ᱠᱚ, ᱚᱠᱚᱭ ᱫᱚ ᱩᱱᱤ ᱠᱚ ᱠᱩᱨᱩᱥ ᱞᱮᱫᱮ, ᱩᱱᱠᱩᱭ ᱤᱠᱟᱹ ᱞᱮᱫ ᱠᱚᱣᱟ᱾ ᱟᱨᱮ ᱢᱮᱱ ᱞᱮᱫᱟ, "ᱮ ᱵᱟᱵᱟ, ᱤᱠᱟᱹ ᱠᱟᱠᱚ ᱢᱮ, ᱮᱱᱛᱮ ᱵᱟᱠᱚ ᱵᱟᱰᱟᱭᱟ ᱪᱮᱫ ᱠᱚ ᱪᱤᱠᱟᱹᱭᱮᱫᱟ᱾" ᱫᱚᱥᱟᱨᱟᱜ, ᱡᱤᱥᱩ ᱢᱟᱹᱥᱤ ᱠᱮᱵᱚᱞ ᱠᱟᱹᱭ ᱫᱚ ᱵᱟᱝ ᱤᱠᱟᱹ ᱠᱟᱛᱮ ᱥᱮᱨᱢᱟ ᱨᱟᱡᱽ ᱨᱮ ᱟᱹᱭᱫᱟᱹᱨᱤ ᱦᱚᱸᱭ ᱮᱢᱟᱜ ᱠᱚᱣᱟ᱾ ᱩᱱᱠᱤᱱ ᱵᱟᱨᱭᱟ ᱫᱩᱥᱤ ᱠᱤᱱ, ᱚᱠᱚᱭ ᱫᱚ ᱡᱤᱥᱩ ᱢᱟᱹᱥᱤᱭᱟᱜ ᱠᱩᱨᱩᱥ ᱵᱟᱱᱟᱨ ᱱᱟᱠᱷᱟ ᱠᱤᱱ ᱠᱩᱨᱩᱥ ᱚᱪᱚ ᱞᱮᱱ, ᱩᱱᱠᱤᱱ ᱢᱩᱫᱽ ᱨᱮ ᱢᱤᱫ ᱦᱚᱲ ᱚᱠᱚᱭ ᱫᱚ ᱟᱭᱟᱜ ᱠᱟᱹᱭ ᱞᱟᱹᱜᱤᱫ ᱮ ᱠᱟᱥᱛᱟᱣ ᱞᱮᱱ ᱟᱨ ᱡᱤᱥᱩ ᱢᱟᱹᱥᱤᱭᱮ ᱟᱸᱜᱚᱪ ᱞᱮᱫᱮ, ᱩᱱᱤ ᱫᱚ ᱩᱱ ᱚᱠᱛᱮ ᱨᱮᱜᱮ ᱡᱤᱥᱩ ᱢᱟᱹᱥᱤ ᱥᱚᱸᱜᱮ ᱥᱮᱨᱢᱟ ᱨᱟᱡᱽ ᱨᱮ ᱵᱚᱞᱚᱜ ᱞᱟᱹᱜᱤᱫ ᱟᱹᱭᱫᱟᱹᱨᱤᱭᱮ ᱧᱟᱢ ᱞᱮᱫ᱾ ᱛᱮᱥᱟᱨᱟᱜ, ᱡᱤᱥᱩ ᱢᱟᱹᱥᱤ ᱠᱩᱨᱩᱥ ᱪᱮᱛᱟᱱ ᱨᱮ ᱛᱟᱦᱮᱸ ᱠᱟᱱ ᱨᱮᱦᱚᱸ ᱟᱡ ᱨᱮᱱ ᱜᱚᱜᱚ ᱥᱮ ᱮᱸᱜᱟᱛ ᱵᱟᱭ ᱦᱤᱲᱤᱧ ᱞᱮᱫᱮᱭᱟ᱾ ᱟᱡ ᱨᱮᱱ ᱜᱚᱜᱚ ᱡᱟᱛᱮ ᱟᱞᱚᱭ ᱦᱚᱯᱚᱱ ᱪᱷᱟᱰᱟ᱾ ᱚᱱᱟᱛᱮ ᱩᱱᱤ ᱟᱡ ᱨᱮᱱ ᱪᱮᱞᱟ ᱡᱚᱦᱚᱱ ᱴᱷᱮᱱ ᱟᱡ ᱨᱮᱱ ᱜᱚᱜᱚ ᱢᱟᱹᱨᱤᱭᱟᱢᱟᱜ ᱡᱤᱢᱟᱹᱫᱟᱨᱤ ᱫᱚᱦᱚ ᱞᱮᱫᱟ ᱟᱨᱮ ᱢᱮᱱ ᱞᱮᱫᱟ, "ᱮ ᱜᱚ, ᱧᱮᱞ ᱢᱮ, ᱱᱩᱜᱼᱩᱭ ᱛᱟᱢ ᱦᱚᱯᱚᱱ ᱢᱮ᱾" ᱤᱱᱟᱹ ᱠᱟᱛᱮ ᱩᱱᱤ ᱪᱮᱞᱟᱭ ᱢᱮᱛᱟᱫᱮᱭᱟ, "ᱧᱮᱞ ᱢᱮ, ᱱᱩᱜᱼᱩᱭ ᱛᱟᱢ ᱮᱸᱜᱟᱢ᱾" ᱢᱮᱛᱟᱜ ᱢᱮ, ᱢᱤᱫᱴᱮᱱ ᱱᱟᱣᱟ ᱮᱸᱜᱟᱛ ᱟᱨ ᱦᱚᱯᱚᱱᱟᱜ ᱡᱚᱲᱟᱣ ᱜᱮ ᱵᱮᱱᱟᱣ ᱞᱮᱫᱟ᱾ ᱯᱩᱱᱟᱜ, ᱠᱩᱨᱩᱥ ᱪᱮᱛᱟᱱ ᱨᱮ ᱡᱚᱠᱷᱚᱱ ᱡᱤᱥᱩ ᱢᱟᱹᱥᱤ ᱦᱟᱨᱠᱮᱛ ᱥᱟᱥᱮᱛ ᱛᱮ ᱞᱟᱸᱜᱟᱣ ᱟᱠᱟᱱ ᱛᱟᱦᱮᱸ ᱠᱟᱱ ᱨᱮ, ᱩᱱ ᱚᱠᱛᱮ ᱨᱮ ᱢᱤᱫ ᱜᱷᱟᱹᱲᱤ ᱞᱟᱹᱜᱤᱫ ᱤᱥᱥᱚᱨ ᱵᱟᱵᱟ ᱟᱨ ᱡᱤᱥᱩ ᱢᱟᱹᱥᱤᱭᱟᱜ ᱡᱚᱲᱟᱣ ᱫᱚ ᱵᱟᱯᱟᱠ ᱞᱮᱱᱟ᱾ ᱩᱱ ᱨᱮ ᱡᱤᱥᱩ ᱢᱟᱹᱥᱤᱭᱮ ᱦᱚᱦᱚ ᱞᱮᱫᱟ, "ᱮᱞᱤ, ᱮᱞᱤ, ᱞᱟᱢᱟ ᱥᱟᱵᱟᱠᱛᱷᱟᱱᱤ?" ᱢᱮᱛᱟᱜ ᱢᱮ, "ᱮ ᱤᱧᱨᱮᱱ ᱤᱥᱥᱚᱨ, ᱮ ᱤᱧᱨᱮᱱ ᱤᱥᱥᱚᱨ, ᱪᱮᱫᱟᱜ ᱮᱢ ᱵᱟᱹᱜᱤ ᱜᱤᱰᱤᱭᱟᱹᱫᱤᱧᱟ?" ᱢᱮᱛᱟᱜ ᱢᱮ, ᱤᱥᱥᱚᱨ ᱵᱟᱵᱟ ᱟᱡ ᱨᱮᱱ ᱮᱠᱟᱯᱩᱛ ᱦᱚᱯᱚᱱᱮ ᱫᱮᱭᱟ ᱜᱤᱰᱤᱭᱟᱫᱮ ᱛᱟᱦᱮᱱᱟ᱾ ᱪᱮᱫᱟᱜ ᱡᱮ ᱡᱤᱥᱩ ᱢᱟᱹᱥᱤ ᱵᱤᱱ ᱫᱚᱥ ᱟᱨ ᱥᱚᱱᱚᱛᱤᱡ ᱮ ᱛᱟᱦᱮᱸ ᱠᱟᱱ ᱨᱮᱦᱚᱸ, ᱫᱷᱟᱹᱨᱛᱤ ᱨᱮᱱ ᱥᱟᱱᱟᱢ ᱢᱟᱱᱣᱟ ᱠᱚᱣᱟᱜ ᱠᱟᱹᱭ ᱜᱚᱜ ᱠᱟᱛᱮ ᱠᱟᱹᱭᱟᱱ ᱢᱟᱱᱣᱟ ᱞᱮᱠᱟᱱᱮ ᱦᱩᱭ ᱞᱮᱱᱟ᱾ ᱟᱨ ᱤᱥᱥᱚᱨ ᱵᱟᱵᱟ ᱫᱚ ᱠᱟᱹᱭᱟᱱ ᱢᱟᱱᱣᱟ ᱫᱚ ᱵᱟᱭ ᱠᱩᱥᱤᱭᱟᱠᱚᱣᱟ᱾ ᱚᱱᱟᱛᱮ ᱡᱤᱥᱩ ᱢᱟᱹᱥᱤ ᱟᱡ ᱨᱮᱱ ᱦᱚᱯᱚᱱ ᱠᱟᱱ ᱨᱮᱦᱚᱸᱭ, ᱠᱟᱹᱭ ᱜᱷᱟᱹᱴᱤ ᱞᱟᱹᱜᱤᱫ ᱢᱤᱫ ᱜᱷᱟᱹᱲᱤ ᱡᱤᱥᱩ ᱢᱟᱹᱥᱤ ᱥᱚᱸᱜᱮ ᱟᱭᱟᱜ ᱡᱚᱲᱟᱣᱮ ᱵᱟᱯᱟᱠ ᱞᱮᱫᱟ᱾ ᱢᱚᱬᱮᱭᱟᱜ ᱚᱠᱛᱮ ᱨᱮ ᱡᱤᱥᱩ ᱢᱟᱹᱥᱤ ᱫᱚ ᱞᱟᱸᱜᱟ ᱟᱨ ᱦᱟᱨᱠᱮᱛ ᱥᱟᱥᱮᱛ ᱛᱮ ᱛᱟᱞᱜᱟ ᱛᱩᱣᱟᱹ ᱟᱠᱟᱱ ᱛᱟᱦᱮᱱ ᱨᱮ ᱮ ᱢᱮᱱ ᱠᱮᱫᱟ, "ᱛᱮᱛᱟᱝ ᱤᱫᱤᱧ ᱠᱟᱱᱟ᱾" ᱛᱩᱨᱩᱭᱟᱜ, ᱡᱤᱥᱩ ᱢᱟᱹᱥᱤ ᱠᱨᱩᱥ ᱩᱪᱩᱭᱮᱱ ᱛᱮᱭᱮ ᱟᱨ ᱢᱟᱱᱣᱟ ᱠᱚ ᱞᱟᱹᱜᱤᱫ ᱮ ᱫᱟᱲᱮᱭᱮᱱ ᱛᱮᱭᱮ ᱢᱮᱱ ᱠᱮᱫᱟ, "ᱯᱩᱨᱟᱹᱣᱮᱱᱟ᱾" ᱢᱮᱛᱟᱜ ᱢᱮ, ᱩᱱᱤ ᱡᱤᱥᱩ ᱢᱟᱹᱥᱤ ᱟᱡ ᱨᱮᱱ ᱵᱟᱵᱟᱣᱟᱜ ᱢᱤᱢᱤᱫ ᱠᱟᱛᱷᱟᱭ ᱯᱩᱨᱟᱹᱣ ᱞᱮᱫᱟ᱾ ᱮᱭᱟᱭᱟᱜ, ᱡᱤᱥᱩ ᱢᱟᱹᱥᱤ ᱟᱡ ᱨᱮᱱ ᱵᱟᱵᱟᱣᱟᱜ ᱡᱚᱛᱚ ᱠᱟᱹᱢᱤ ᱯᱩᱨᱟᱹᱣ ᱠᱟᱛᱮ ᱩᱱᱤ ᱫᱚᱭ ᱢᱮᱱ ᱠᱮᱫᱟ, "ᱮ ᱟᱹᱯᱩᱧ, ᱟᱢᱟᱜ ᱛᱤ ᱨᱮ ᱤᱧᱟᱜ ᱡᱤᱣᱤᱧ ᱡᱤᱢᱟᱹᱭᱮᱫ ᱠᱟᱱᱟ᱾" ᱟᱨ ᱚᱱᱟ ᱞᱮᱠᱟᱛᱮ ᱡᱤᱥᱩ ᱢᱟᱹᱥᱤ ᱟᱭᱟᱜ ᱡᱤᱣᱤ ᱟᱞᱟᱭ ᱠᱟᱛᱮ ᱫᱷᱟᱹᱨᱛᱤ ᱨᱮᱱ ᱥᱟᱱᱟᱢ ᱢᱟᱱᱣᱟ ᱠᱚ ᱵᱟᱧᱪᱟᱣ ᱞᱟᱹᱜᱤᱫ ᱰᱟᱦᱟᱨᱮ ᱡᱷᱤᱡ ᱠᱮᱫᱟ᱾ ᱚᱱᱟ ᱛᱮᱵᱚᱱ ᱢᱮᱱ ᱫᱟᱲᱮ ᱠᱮᱭᱟ, ᱛᱤᱦᱤᱧ ᱱᱤᱭᱟᱹ ᱥᱩᱠᱚᱞᱵᱟᱨ ᱥᱮ ᱜᱩᱰ ᱯᱷᱨᱟᱭᱰᱮ ᱫᱚ ᱥᱚᱨᱚᱥ ᱩᱛᱟᱹᱨ ᱥᱩᱠᱚᱞᱵᱟᱨ ᱠᱟᱱᱟ, ᱚᱠᱟᱴᱟᱜ ᱫᱤᱱ ᱨᱮ ᱫᱩᱠ ᱦᱟᱨᱠᱮᱛ ᱚᱠᱛᱮ ᱨᱮᱦᱚᱸ ᱤᱥᱥᱚᱨᱟᱜ ᱫᱩᱞᱟᱹᱲ, ᱠᱟᱹᱭ ᱤᱠᱟᱹ, ᱱᱤᱫᱷᱟᱹᱱ ᱟᱨ ᱢᱟᱱᱣᱟ ᱠᱚ ᱵᱟᱧᱪᱟᱣ ᱨᱮᱭᱟᱜ ᱰᱟᱦᱟᱨ ᱥᱚᱫᱚᱨ ᱞᱮᱱᱟ᱾ ᱚᱱᱟᱛᱮ ᱟᱵᱚ ᱢᱤᱢᱤᱫ ᱠᱚ ᱢᱩᱥᱠᱤᱞ ᱟᱱᱟᱜ ᱫᱩᱠ ᱫᱟᱹᱱᱫᱤ ᱨᱮᱵᱚᱱ ᱛᱟᱦᱮᱸ ᱞᱮᱱ ᱠᱟᱱ ᱨᱮᱦᱚᱸ, ᱟᱞᱚ ᱵᱚᱱ ᱦᱟᱫᱚᱥᱚᱜ ᱢᱟ, ᱵᱤᱪᱠᱚᱢ ᱵᱚᱱ ᱠᱚᱭ ᱡᱚᱝ ᱢᱟ ᱟᱨ ᱪᱮᱪᱮᱫᱟᱜ ᱵᱚᱱ ᱦᱟᱢᱮᱴ ᱡᱚᱝ ᱢᱟ, ᱚᱠᱟᱴᱟᱜ ᱫᱚ ᱢᱤᱢᱤᱫ ᱠᱚ ᱫᱩᱞᱟᱹᱲ, ᱠᱟᱹᱭ ᱤᱠᱟᱹ, ᱱᱤᱫᱷᱟᱹᱱ ᱢᱚᱱᱛᱮ ᱛᱟᱦᱮᱱ ᱟᱨ ᱤᱥᱥᱚᱨᱟᱜ ᱦᱩᱠᱩᱢ ᱵᱟᱛᱟᱣ ᱛᱮ ᱪᱟᱞᱟᱜ᱾ ᱟᱨ ᱱᱚᱝᱠᱟ ᱟᱵᱚ ᱟᱵᱚᱣᱟᱜ ᱡᱤᱭᱚᱱ ᱨᱮᱵᱚᱱ ᱜᱟᱱᱰᱚᱱ ᱟᱨ ᱵᱚᱱ ᱪᱟᱞᱟᱣ ᱞᱮᱱᱠᱷᱟᱱ, ᱟᱵᱚ ᱢᱤᱢᱤᱫ ᱠᱚ ᱤᱥᱥᱚᱨ ᱜᱚᱲᱚ ᱟᱨᱮ ᱵᱷᱚᱨ ᱟᱵᱚᱱᱟ ᱟᱨ ᱟᱵᱚᱣᱟᱜ ᱡᱚᱛᱚ ᱫᱩᱠ ᱫᱟᱹᱱᱫᱤ, ᱢᱩᱥᱠᱤᱞ ᱟᱱᱟᱜ ᱨᱩᱣᱟᱹ ᱦᱟᱹᱥᱩ ᱠᱷᱚᱱ ᱥᱩᱞᱩᱠ ᱱᱤᱨᱟᱹᱭ ᱟᱨ ᱡᱟᱭᱡᱩᱜᱽ ᱡᱤᱭᱚᱱ ᱵᱚᱱ ᱧᱟᱢᱟ᱾ ᱜᱩᱰ ᱯᱷᱨᱟᱭᱰᱮ ᱢᱮᱱᱮᱠ ᱥᱚᱱᱚᱛ ᱥᱩᱠᱚᱞᱵᱟᱨ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱥᱩᱱᱤᱛᱤ ᱦᱮᱢᱵᱨᱚᱢ᱾ ᱱᱤᱛ ᱫᱚ ᱟᱸᱡᱚᱢ ᱯᱮ ᱠᱟᱞᱤᱯᱚᱫᱚ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱞᱚᱠᱠᱷᱤᱢᱩᱱᱤ ᱴᱩᱰᱩ ᱟᱨ ᱴᱩᱥᱩ ᱢᱟᱱᱰᱤ᱾ ᱠᱟᱞᱤᱯᱚᱫᱚ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱞᱚᱠᱠᱷᱤᱢᱩᱱᱤ ᱢᱩᱨᱢᱩ ᱟᱨ ᱴᱩᱥᱩ ᱢᱟᱱᱰᱤ᱾ ᱱᱤᱛ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱯᱮ ᱟᱸᱡᱚᱢᱟ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱨᱟᱦᱟ ᱨᱩᱯᱟᱹᱞᱤ ᱥᱟᱨ ᱥᱟᱹᱜᱩᱱ ᱵᱟᱯᱞᱟ᱾ ᱜᱟᱯᱟ ᱫᱚᱯᱮ ᱟᱸᱡᱚᱢᱟ ᱮᱭᱟᱭ ᱟᱱᱟᱜ ᱦᱟᱹᱴᱤᱧ, ᱵᱟᱹᱨᱭᱟᱹᱛ ᱠᱚᱣᱟᱜ ᱟᱠᱷᱲᱟ ᱨᱮ ᱨᱚᱢᱡᱷᱚᱢ᱾ ᱥᱮᱨᱮᱧ ᱛᱩᱢᱟᱹᱞ ᱟᱨ ᱚᱞ ᱪᱷᱳᱴᱳ ᱥᱳᱱᱟ ᱥᱚᱨᱮᱱ, ᱥᱮᱨᱮᱧ ᱨᱮᱫᱚ ᱥᱤᱛᱨᱟᱱᱤ ᱦᱟᱸᱥᱫᱟ ᱟᱨ ᱥᱟᱶᱛᱮᱱ ᱠᱚ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾